ᱜᱮ, ᱦᱚᱲᱟᱜ ᱜᱮ, ᱦᱚᱲᱟᱜ ᱜᱮ᱾ ᱫᱤᱱ ᱜᱮ ᱦᱚᱲ ᱴᱷᱮᱱ ᱜᱮ ᱪᱟᱞᱟᱱᱟ᱾ ᱟᱯᱱᱟᱨᱟᱜ ᱫᱚ ᱱᱚᱰᱮ ᱛᱚᱲᱟ ᱠᱚ ᱦᱟᱨᱟ ᱪᱟᱵᱟᱭᱮᱱᱟ, ᱚᱠᱟᱨᱮ ᱵᱟᱹᱫᱽ ᱮ ᱥᱤᱭᱟ, ᱚᱱᱟ ᱠᱚᱫᱚ ᱵᱟᱝ᱾ ᱦᱚᱲ ᱴᱷᱮᱱ ᱜᱮ ᱪᱟᱞᱟᱜ ᱠᱟᱱᱟ ᱫᱤᱱ ᱜᱮ ᱠᱟᱹᱢᱤ᱾ ᱟᱨ ᱛᱤᱱᱟᱹᱜ ᱡᱳᱨ ᱟᱠᱚ ᱫᱚ ᱟᱡ ᱫᱚ ᱠᱚ ᱜᱚᱲᱚᱣᱟᱭ ᱠᱟᱱᱟ ᱢᱟᱥᱮ, ᱟᱡ ᱜᱮ ᱫᱤᱱᱮ ᱪᱟᱞᱟᱜ ᱠᱟᱱᱟ ᱩᱱᱠᱩ ᱴᱷᱮᱱ᱾ ᱟᱨ ᱢᱩᱡᱽᱨᱤ ᱢᱟᱭ ᱪᱟᱞᱟᱜ ᱠᱟᱱᱟ, ᱯᱩᱭᱥᱟᱹ ᱢᱟ ᱵᱟᱭ ᱟᱹᱜᱩᱭᱮᱫᱼᱟ, ᱠᱷᱟᱹᱞᱤ ᱢᱟᱜᱽᱲᱟ ᱛᱮᱜᱮ ᱪᱟᱞᱟᱜ ᱠᱟᱱᱟ᱾ ᱛᱮᱦᱮᱧ ᱫᱚ ᱦᱮᱨᱮᱞ ᱦᱤᱡᱩᱜ ᱢᱮ ᱦᱟᱸᱜ ᱞᱟᱝ ᱯᱟᱲᱟᱣᱮᱫ ᱢᱮᱭᱟ ᱦᱟᱸᱜ᱾ ᱟᱫᱚ ᱛᱤᱨᱮ ᱦᱮᱡ ᱠᱟᱛᱮ ᱱᱚᱰᱮᱢ ᱡᱷᱚᱞᱮ ᱡᱷᱚᱞᱮᱜ ᱠᱟᱱᱟ ᱤᱧ ᱛᱟᱭᱚᱢ ᱛᱟᱭᱚᱢ ᱛᱮ? ᱦᱮᱸ? ᱛᱤᱨᱮᱢ ᱡᱷᱚᱞᱮ ᱡᱷᱚᱞᱮᱜ ᱠᱟᱱᱟ? ᱛᱤᱱ ᱠᱷᱚᱱ? ᱦᱮᱸ? ᱦᱩᱭ ᱜᱚᱫ ᱮᱱ ᱜᱮᱭᱟ ᱤᱱᱟᱹ ᱛᱟᱞᱟ ᱜᱷᱚᱱᱴᱟ ᱜᱟᱱ᱾ ᱛᱟᱞᱟ ᱜᱷᱚᱱᱴᱟ ᱜᱟᱱ? ᱦᱳᱭ᱾ ᱟᱫᱚ ᱨᱚᱲ ᱫᱚ ᱵᱟᱢ ᱨᱚᱲᱟᱹᱧ ᱠᱟᱱᱟ᱾ ᱟᱫᱚ ᱟᱢᱮᱢ ᱥᱮᱱᱚᱜ ᱠᱟᱱᱟ ᱚᱱᱛᱮ, ᱟᱨᱦᱚᱸᱢ ᱦᱤᱡᱩᱜ ᱠᱟᱱᱟ, ᱥᱮᱱᱚᱜ ᱠᱟᱱᱟᱢ, ᱦᱤᱡᱩᱜ ᱠᱟᱱᱟᱢ, ᱥᱮᱱᱚᱜ ᱠᱟᱱᱟᱢ, ᱦᱤᱡᱩᱜ ᱠᱟᱱᱟᱢ᱾ ᱤᱧᱤᱧ ᱞᱟᱹᱭᱟ ᱪᱮᱫ ᱪᱚ, ᱪᱮᱫ ᱛᱟᱨᱮᱢ ᱟᱫ ᱠᱟᱜᱼᱟ, ᱚᱱᱟ ᱠᱷᱟᱹᱛᱤᱨ ᱤᱧ ᱩᱭᱩᱝ ᱤᱧ ᱯᱟᱞᱮ᱾ ᱟᱫ ᱟᱠᱟᱫ ᱫᱚ᱾ ᱟᱫᱚ? ᱟᱫ ᱟᱠᱟᱫ᱾ ᱟᱫᱚ? ᱱᱚᱰᱮ ᱟᱫ ᱮᱢ ᱫᱚᱥᱤᱧ ᱠᱟᱱᱟ ᱵᱟᱝ? ᱟᱫᱚ ᱪᱮᱫ ᱠᱷᱟᱹᱛᱤᱨ ᱚᱱᱠᱟ ᱫᱚ ᱟᱹᱪᱩᱨ ᱵᱟᱲᱟᱜ ᱠᱟᱱᱛᱮ? ᱚᱠᱟᱛᱮᱢ ᱪᱟᱞᱟᱣ ᱞᱮᱱᱟ? ᱤᱧ? ᱦᱳᱭ? ᱠᱟᱹᱢᱤ᱾ ᱚᱠᱚᱭ ᱛᱟᱠᱚ ᱴᱷᱮᱱ? ᱦᱟᱹᱱᱠᱩ, ᱚᱠᱚᱭᱤᱧ ᱞᱟᱹᱭᱟ, ᱜᱩᱨᱵᱷᱟᱹ᱾ ᱦᱳᱭ, ᱫᱤᱱ ᱜᱮ ᱪᱟᱞᱟᱜ ᱢᱮ ᱦᱚᱲ ᱴᱷᱮᱱ ᱜᱮ᱾ ᱦᱮᱸ᱾ ᱨᱮᱰᱮᱫ ᱠᱚᱜ ᱢᱮ ᱪᱟᱞᱟᱜ ᱛᱮ ᱦᱚᱲ ᱴᱷᱮᱱ ᱜᱮ᱾ ᱟᱫᱚ ᱪᱤᱠᱟᱹᱭᱮᱱᱟ? ᱟᱨ ᱟᱯᱱᱟᱨᱟᱜ ᱡᱮ, ᱟᱞᱟᱝᱟᱜ ᱡᱮ ᱛᱚᱲᱟ ᱠᱚ ᱦᱟᱨᱟ ᱪᱟᱵᱟᱭᱮᱱ ᱜᱮᱭᱟ᱾ ᱦᱟᱨᱟᱭᱮᱱᱟ᱾ ᱵᱟᱹᱫᱽ ᱦᱚᱸ ᱚᱠᱚᱭ ᱥᱤᱭᱟ ᱞᱟᱹᱭ ᱢᱮ ᱦᱮᱸ? ᱚᱦᱚ᱾ ᱵᱟᱹᱫᱽ ᱠᱚ ᱥᱤ ᱨᱮᱱᱟᱜ ᱵᱟᱹᱱᱩᱜᱼᱟ, ᱛᱚᱲᱟ ᱠᱚ ᱦᱟᱨᱟᱜ ᱠᱟᱱᱟ, ᱚᱱᱟ ᱚᱠᱟᱨᱮᱢ ᱨᱚᱦᱚᱭᱟ? ᱨᱚᱦᱚᱭ ᱦᱩᱭᱩᱜᱼᱟ, ᱥᱤ ᱦᱩᱭᱩᱜᱼᱟ᱾ ᱟᱨ ᱛᱤᱥᱮᱢ ᱥᱤᱭᱟ? ᱦᱚᱲ ᱴᱷᱮᱱ ᱜᱮ ᱫᱤᱱᱮᱢ ᱫᱟᱹᱲᱮᱫ, ᱟᱠᱚ ᱛᱤᱱᱟᱹᱜ ᱡᱳᱨ ᱠᱚ ᱜᱚᱲᱚᱣᱟᱢ ᱠᱟᱱᱟ ᱟᱢ ᱞᱟᱹᱭ ᱢᱮᱥᱮ᱾ ᱟᱫᱚ ᱠᱟᱛᱷᱟ ᱦᱩᱭᱩᱜ ᱠᱟᱱᱟ, ᱵᱩᱡᱷᱟᱹᱣ᱾ ᱦᱮᱸ᱾ ᱦᱟᱱᱟ ᱫᱷᱟᱣ ᱦᱚᱸᱧ ᱜᱚᱲᱚᱣᱟᱫ ᱠᱚ ᱛᱟᱦᱮᱸᱜᱼᱟ᱾ ᱦᱮᱸ᱾ ᱦᱟᱱᱟ ᱫᱷᱟᱣ ᱦᱚᱸ ᱤᱧ ᱵᱤᱫᱟᱹᱞ ᱛᱮᱫᱚ ᱚᱠᱚᱭ ᱦᱚᱸ ᱵᱟᱠᱚ ᱦᱮᱡ ᱞᱮᱱᱟ᱾ ᱦᱳᱭ᱾ ᱱᱤᱭᱟᱹ ᱫᱷᱟᱣ ᱦᱚᱸᱧ ᱜᱚᱲᱚ ᱟᱠᱚ ᱠᱟᱱᱟ, ᱯᱟᱞᱮ ᱠᱚ ᱦᱤᱡᱩᱜᱼᱟ᱾ ᱱᱤᱭᱟᱹ ᱫᱮᱠᱷᱟ ᱵᱟᱠᱚ ᱦᱤᱡᱩᱜᱼᱟ᱾ ᱵᱟᱠᱚ ᱦᱤᱡᱩᱜᱼᱟ ᱥᱮ? ᱱᱤᱭᱟᱹ ᱫᱮᱠᱷᱟ ᱵᱟᱠᱚ ᱦᱤᱡᱩᱜᱼᱟ᱾ ᱟᱢ ᱫᱚ ᱠᱷᱟᱹᱞᱤ ᱦᱚᱲ ᱴᱷᱮᱱ ᱜᱮ ᱜᱚᱲᱚ ᱪᱟᱞᱟᱜ ᱢᱮ᱾ ᱤᱧ ᱫᱚ ᱴᱷᱤᱠ ᱜᱤᱧ ᱩᱭᱦᱟᱹᱨᱮᱜᱼᱟ, ᱟᱫᱚ ᱟᱠᱚ ᱵᱟᱠᱚ ᱵᱩᱡᱷᱟᱹᱜ ᱠᱷᱟᱱ ᱫᱚᱢ ᱪᱤᱠᱟᱹ ᱠᱚᱣᱟ? ᱟᱫᱚ ᱵᱟᱠᱚ ᱵᱩᱡᱷᱟᱹᱜ, ᱟᱢ ᱵᱟᱰᱟᱭ ᱜᱮ᱾ ᱦᱟᱱᱟ ᱡᱮᱠᱷᱟ ᱟᱢ ᱟᱠᱚ ᱴᱷᱮᱱᱮᱢ ᱪᱟᱞᱟᱣ ᱞᱮᱱᱟ, ᱟᱠᱚ ᱵᱟᱠᱚ ᱦᱮᱡ ᱞᱮᱱᱟ᱾ ᱵᱟᱠᱚ ᱦᱮᱡ ᱞᱮᱱᱟ᱾ ᱩᱱ ᱨᱮᱜᱮᱢ ᱵᱩᱡᱷᱟᱹᱣ ᱠᱮᱭᱟ, ᱩᱱᱠᱩ ᱫᱚ ᱵᱟᱠᱚ ᱦᱤᱡᱩᱜᱼᱟ ᱟᱞᱟᱝ ᱴᱷᱮᱱ ᱫᱚ᱾ ᱱᱤᱭᱟᱹ ᱫᱷᱟᱣ ᱫᱚ ᱵᱟᱝ ᱪᱟᱞᱟᱜ ᱠᱟᱛᱷᱟ᱾ ᱦᱳᱭ᱾ ᱦᱚᱸ, ᱴᱷᱤᱠ ᱜᱮᱭᱟ ᱛᱚᱵᱮ, ᱜᱟᱯᱟ ᱠᱚ ᱥᱮᱫ ᱞᱟᱝ ᱧᱮᱞᱟ, ᱜᱟᱯᱟ ᱵᱟᱠᱷᱟᱡ ᱤᱧ ᱜᱟᱯᱟ ᱠᱚ ᱥᱮᱫ ᱞᱟᱝ ᱧᱮᱞᱟ᱾ ᱜᱟᱯᱟ ᱞᱟᱝ ᱪᱷᱤᱰᱟᱹᱣᱟ᱾ ᱟᱨ ᱟᱞᱚᱢ ᱪᱟᱞᱟᱜᱼᱟ ᱦᱚᱲ ᱴᱷᱮᱱ ᱢᱮᱛᱟᱢ ᱦᱮᱸ, ᱵᱟᱹᱧ ᱪᱟᱞᱟᱜ ᱠᱟᱱᱟ᱾ ᱜᱟᱯᱟ ᱫᱚ ᱟᱞᱟᱝᱟᱜ ᱞᱟᱝ ᱠᱚᱨᱟᱣᱟ, ᱦᱮᱸ᱾ ᱜᱟᱯᱟ ᱟᱞᱟᱝᱟᱜ ᱪᱟᱵᱟ ᱞᱮᱱ ᱜᱮ, ᱤᱱᱟᱹ ᱛᱟᱭᱚᱢ ᱦᱟᱸᱜ ᱦᱚᱲ ᱴᱷᱮᱱ ᱫᱚ ᱪᱟᱞᱟᱜ ᱦᱩᱭᱩᱜᱼᱟ᱾ ᱵᱟᱠᱷᱟᱡ ᱟᱞᱟᱝᱟᱜ ᱦᱚᱸ ᱵᱟᱹᱫᱽ ᱤᱱᱠᱟᱹ ᱜᱮ ᱛᱟᱦᱮᱸ ᱜᱚᱫᱚᱜᱼᱟ᱾ ᱟᱫᱚ ᱦᱚᱲ ᱫᱚ ᱡᱷᱚᱛᱚ ᱠᱚ ᱨᱚᱦᱚᱭ ᱪᱟᱵᱟ ᱠᱮᱜᱼᱟ, ᱟᱨ ᱟᱯᱱᱟᱨᱟᱜ ᱵᱟᱹᱫᱽ ᱨᱮ ᱚᱱᱠᱟ ᱜᱮ ᱢᱮᱱᱟᱜᱼᱟ᱾ ᱦᱳᱭ, ᱴᱷᱤᱠ ᱜᱮᱭᱟ, ᱜᱟᱯᱟ, ᱦᱮᱸ? ᱜᱟᱯᱟ, ᱜᱟᱯᱟ᱾ ᱟᱨ ᱦᱚᱲ ᱴᱷᱮᱱᱟᱜ ᱪᱟᱞᱟᱜ ᱢᱮ, ᱞᱩᱛᱩᱨ ᱞᱟᱝ ᱯᱮᱴᱮᱨ ᱵᱟᱝ, ᱟᱞᱚᱢ ᱨᱟᱹᱜᱤᱜᱼᱟ, ᱦᱮᱸ᱾ ᱜᱟᱯᱟ, ᱦᱮᱸ? ᱜᱟᱯᱟ, ᱜᱟᱯᱟ᱾ ᱟᱨ ᱢᱤᱫ ᱫᱤᱱ ᱦᱚᱸ ᱟᱞᱚᱢ ᱪᱟᱞᱟᱜᱼᱟ ᱦᱚᱲ ᱴᱷᱮᱱ ᱜᱮ᱾ ᱜᱟᱯᱟ᱾ ᱟᱨ ᱟᱸᱡᱚᱢ, ᱢᱩᱡᱽᱨᱤ ᱛᱤᱱᱟᱹᱜ ᱠᱚ ᱮᱢᱟᱢ ᱠᱟᱱᱟ ᱞᱟᱹᱭ ᱢᱮᱥᱮ? ᱵᱟᱝᱟ, ᱵᱟᱠᱚ ᱮᱢᱟ᱾ ᱢᱩᱡᱽᱨᱤ ᱢᱟ ᱵᱟᱠᱚ ᱮᱢᱟᱢ ᱠᱟᱱᱟ, ᱟᱨ ᱫᱟᱹᱲ ᱪᱟᱞᱟᱣ ᱟᱠᱚ ᱠᱟᱱᱟ ᱩᱱᱠᱩ᱾ ᱜᱟᱯᱟ, ᱦᱮᱸ, ᱜᱟᱯᱟ᱾ ᱟᱞᱟᱝᱟᱜ ᱜᱟᱯᱟ, ᱟᱞᱚᱢ ᱨᱟᱹᱜᱤᱜᱼᱟ᱾ ᱜᱟᱯᱟ, ᱦᱮᱸ, ᱜᱟᱯᱟ᱾ ᱜᱟᱯᱟ, ᱜᱟᱯᱟ ᱠᱟᱱᱟ᱾ ᱪᱚᱞᱚ ᱚᱲᱟᱜ᱾ ᱜᱟᱯᱟ, ᱜᱟᱯᱟ, ᱜᱟᱯᱟ᱾ ᱮ ᱜᱚ, ᱦᱮᱸ? ᱟᱹᱣᱨᱤᱢ ᱪᱟᱵᱟᱭ ᱜᱮᱭᱟ ᱠᱟᱹᱢᱤ ᱫᱚ? ᱮ ᱜᱚ, ᱟᱢ ᱫᱚ ᱱᱤᱛ ᱮᱱᱟᱢ ᱦᱤᱡᱩᱜ ᱠᱟᱱᱟ ᱵᱟ? ᱦᱳᱭ᱾ ᱱᱤᱛ ᱮᱱᱟᱢ ᱦᱤᱡᱩᱜ ᱠᱟᱱᱟ, ᱠᱟᱹᱢᱤ ᱵᱟᱹᱧ ᱪᱟᱵᱟ ᱠᱟᱜᱼᱟ᱾ ᱠᱟᱹᱢᱤ ᱦᱟᱱᱠᱟᱛᱮ ᱜᱚᱴᱟ ᱚᱱᱛᱮ ᱫᱚᱧ ᱪᱟᱵᱟ ᱠᱟᱜᱼᱟ, ᱵᱩᱡᱷᱟᱹᱣ ᱪᱮ? ᱚ ᱦᱚᱸ, ᱱᱚᱰᱮ ᱜᱮᱢ ᱵᱟᱹᱠᱤ ᱠᱟᱜᱼᱟ? ᱱᱮᱜᱼᱮ ᱱᱤᱭᱟᱹ ᱯᱟᱥᱴᱟ, ᱱᱮᱜᱼᱮ ᱡᱮ ᱱᱮᱜᱼᱮ ᱱᱤᱝᱠᱟᱹ ᱛᱮ ᱟᱹᱪᱩᱨ ᱟᱠᱟᱱ ᱫᱚ, ᱱᱮᱜᱼᱮ ᱱᱤᱱᱟᱹᱜ ᱫᱷᱟᱹᱵᱤᱡ ᱛᱮ ᱵᱟᱹᱠᱤ ᱦᱮᱱᱟᱜᱼᱟ᱾ ᱱᱮᱜᱼᱮ ᱱᱚᱰᱮ ᱠᱷᱚᱱ ᱤᱱᱟᱹ ᱫᱷᱟᱹᱵᱤᱡ ᱢᱟᱜ ᱞᱮᱠᱷᱟᱱ ᱜᱮ ᱪᱟᱵᱟᱭᱮᱱᱟ᱾ ᱟᱨ ᱦᱟᱱᱛᱮᱱᱟᱜ ᱠᱟᱹᱢᱤ ᱫᱚ ᱪᱟᱵᱟ, ᱴᱮᱱᱥᱚᱱ ᱵᱟᱹᱱᱩᱜ᱾ ᱟᱪᱪᱷᱟ, ᱫᱮᱞᱟ, ᱫᱮᱞᱟ, ᱦᱟᱺᱰᱤ ᱠᱟᱹᱡ ᱧᱩᱭ ᱢᱮ, ᱟᱹᱜᱩ ᱠᱟᱜ ᱢᱮ᱾ ᱦᱟᱺᱰᱤᱢ ᱟᱹᱜᱩ ᱠᱟᱜ? ᱦᱳᱭ᱾ ᱮ ᱵᱟᱯ ᱨᱮ, ᱦᱟᱺᱰᱤ ᱢᱟ ᱤᱧᱟᱹᱜ ᱯᱩᱨᱟᱹ ᱠᱷᱩᱵ, ᱠᱷᱩᱵ ᱥᱤᱵᱤᱞ ᱡᱤᱱᱤᱥ, ᱵᱩᱡᱷᱟᱹᱣ ᱥᱮ? ᱚᱱᱟ ᱛᱮᱜᱤᱧ ᱟᱹᱜᱩ ᱠᱟᱜᱼᱟ ᱥᱮ᱾ ᱫᱟᱠᱟ ᱵᱚᱨᱚᱢ ᱟᱞᱚᱢ ᱤᱢᱟᱹᱧᱟ ᱢᱤᱫ ᱫᱤᱱ, ᱦᱟᱺᱰᱤᱢ ᱤᱢᱟᱹᱧ ᱠᱷᱟᱱ ᱫᱚ ᱦᱟᱺᱰᱤ ᱧᱩ ᱠᱟᱛᱮᱱ ᱜᱮ ᱯᱩᱨᱟᱹ ᱵᱟᱹᱫᱽ ᱥᱤ ᱠᱟᱛᱮᱱ ᱯᱩᱨᱟᱹᱧ ᱨᱚᱥᱚᱱ ᱪᱟᱵᱟᱭᱟ, ᱵᱩᱡᱷᱟᱹᱣ ᱥᱮ? ᱫᱮᱞᱟ, ᱫᱮᱞᱟ, ᱨᱟᱠᱟᱵ ᱦᱤᱡᱩᱜ ᱢᱮ᱾ ᱴᱷᱤᱠ ᱜᱮᱭᱟ ᱛᱚᱵᱮ, ᱦᱮᱸ᱾ ᱧᱩ ᱢᱟᱲᱟᱝ ᱢᱮ, ᱤᱱᱟᱹ ᱯᱚᱨᱮ ᱢᱟᱲᱟᱝ ᱦᱟᱺᱰᱤᱧ ᱧᱩ ᱞᱮᱜᱮ, ᱛᱟᱭᱚᱢ ᱛᱮ ᱡᱟᱦᱟᱱᱟᱜ ᱵᱮᱯᱟᱨ᱾ ᱦᱳᱭ᱾ ᱮ ᱜᱚ, ᱟᱫᱚ ᱩᱱᱟᱹᱜ ᱮᱢ ᱵᱤᱞᱚᱢᱮᱱ ᱫᱚ? ᱵᱤᱞᱚᱢ ᱫᱚ ᱪᱮᱫ ᱚᱠᱟᱨᱮ? ᱦᱮᱸ? ᱟᱫᱚ ᱦᱟᱺᱰᱤ ᱫᱚᱧ ᱠᱤᱨᱤᱧ ᱟᱹᱜᱩᱭᱟ ᱥᱮ ᱦᱟᱹᱨ ᱟᱠᱟᱫ ᱚᱲᱟᱜ ᱨᱮᱫᱚ᱾ ᱚᱦᱚ, ᱟᱢ ᱫᱚ ᱦᱟᱺᱰᱤ ᱠᱤᱨᱤᱧ ᱮᱢ ᱪᱟᱞᱟᱣ ᱞᱮᱱᱟ ᱵᱟ? ᱱᱟᱯᱟᱭ ᱟᱠᱟᱱᱟ, ᱱᱟᱯᱟᱭ ᱟᱠᱟᱱᱟ᱾ ᱫᱮ, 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 ᱞᱚᱜᱚᱱ ᱵᱷᱩᱨᱟᱹᱜ ᱟᱹᱧ ᱢᱮ, ᱫᱮ, ᱫᱮ, ᱫᱮ᱾ ᱱᱚᱜᱼᱚᱭ ᱱᱚᱛᱮ ᱨᱮᱜᱮ᱾ ᱫᱮ, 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 ᱞᱚᱜᱚᱱ, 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 ᱞᱚᱜᱚᱱ ᱵᱷᱩᱨᱟᱹᱜ ᱟᱹᱧ ᱢᱮ, ᱱᱚᱜᱼᱚᱭ ᱱᱚᱛᱮ ᱨᱮᱜᱮ᱾ ᱫᱮ, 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 ᱧᱩ ᱜᱚᱫᱟ ᱞᱚᱜᱚᱱ ᱧᱚᱜ, ᱛᱟᱯᱚᱨᱮ ᱱᱚᱣᱟ ᱵᱟᱫ ᱵᱟᱹᱠᱤ ᱠᱟᱹᱢᱤ ᱦᱩᱭᱩᱜᱼᱟ᱾ ᱫᱮ ᱜᱚ, ᱫᱮ, ᱞᱚᱜᱚᱱ, ᱞᱚᱜᱚᱱ ᱫᱮ, ᱞᱚᱜᱚᱱ ᱫᱮ᱾ ᱫᱮ, ᱫᱮ, ᱫᱮ᱾ ᱟᱹᱰᱤ ᱡᱳᱨ ᱧᱩ ᱥᱟᱱᱟ ᱠᱟᱫᱤᱧᱟ, ᱮᱱᱟᱝ ᱠᱷᱚᱱ ᱨᱮᱸᱜᱮᱡ ᱠᱟᱫᱤᱧᱟ᱾ ᱤᱧᱤᱧ ᱞᱟᱹᱭᱟ, ᱛᱤᱱ ᱨᱮᱢ ᱦᱤᱡᱩᱜᱼᱟ, ᱵᱩᱡᱷᱟᱹᱣ ᱥᱮ? ᱫᱮᱥᱮ ᱞᱚᱜᱚᱱ ᱧᱚᱜ ᱟᱢ ᱢᱟ᱾ ᱟᱢᱮᱢ ᱪᱤᱨᱤᱡ ᱪᱟᱵᱟ ᱠᱮᱜᱼᱟ, ᱡᱚᱛᱚ ᱦᱟᱺᱰᱤ ᱫᱩᱞᱟᱜ ᱢᱮ ᱛᱟᱦᱮᱸ ᱫᱚᱜᱼᱟ᱾ ᱪᱮᱫ ᱮᱢ ᱪᱤᱠᱟᱹ ᱠᱮᱜᱼᱟ ᱢᱟᱥᱮ? ᱟᱨ ᱦᱮᱱᱟᱜ ᱛᱮ? ᱪᱟᱵᱟ ᱠᱮᱜᱼᱟ, ᱰᱮᱠᱪᱤ ᱵᱟᱢ ᱧᱮᱞᱮᱜᱼᱟ? ᱫᱮᱥᱮ᱾ ᱛᱟᱢᱟ, ᱟᱢ ᱫᱚ ᱵᱮᱥ ᱴᱷᱤᱠ ᱵᱟᱢ ᱥᱟᱵᱮᱜᱼᱟ᱾ ᱤᱧ ᱫᱚ ᱵᱮᱥ ᱴᱷᱤᱠ ᱤᱧ ᱮᱢᱟᱢ ᱠᱟᱱ ᱛᱟᱦᱮᱸᱫ, ᱟᱢ ᱜᱮ ᱥᱟᱵ ᱡᱚᱠᱷᱟᱡ ᱮᱢ ᱡᱷᱤᱠᱱᱟᱹᱣ ᱜᱚᱫ ᱠᱟᱜᱼᱟ᱾ ᱤᱧᱤᱧ ᱡᱷᱤᱠᱱᱟᱹᱣ ᱠᱮᱜᱼᱟ? ᱟᱫᱚ? ᱟᱫᱚ ᱞᱚᱜᱚᱱ ᱵᱟᱢ ᱮᱢᱚᱜ ᱠᱟᱱᱛᱮ ᱤᱧ ᱢᱟᱧ ᱜᱚᱦᱚᱲ ᱠᱮᱫ ᱢᱮ᱾ ᱟᱫᱚ ᱨᱮᱡ ᱠᱤᱫᱤᱧᱟᱢ᱾ ᱟᱫᱚ ᱱᱚᱰᱮ ᱜᱩᱲᱫᱟᱹᱜᱼᱟ ᱢᱮᱱᱛᱮ, ᱧᱩᱨᱩᱜᱼᱟᱹᱧ ᱢᱮᱱᱛᱮ, ᱚᱠᱚᱭ ᱵᱟᱲᱟᱭᱟ ᱱᱚᱰᱮ ᱦᱤᱨᱤᱡᱚᱜᱼᱟ ᱢᱮᱱᱛᱮ᱾ ᱦᱤᱨᱤᱡ ᱪᱟᱵᱟᱭᱮᱱᱟ ᱱᱤᱛᱚᱜ᱾ ᱤᱧ ᱦᱚᱸ ᱫᱩᱥᱨᱟᱹ ᱠᱚᱫᱚ ᱵᱟᱹᱧ ᱪᱟᱞᱟᱜᱼᱟ᱾ ᱦᱮᱸ? ᱫᱩᱥᱨᱟᱹ ᱠᱚᱫᱚ ᱵᱟᱹᱧ ᱪᱟᱞᱟᱜᱼᱟ ᱦᱟᱺᱰᱤ ᱟᱹᱜᱩ᱾ ᱚᱠᱟᱨᱮ? ᱱᱚᱜᱼᱚᱭ ᱱᱚᱰᱮ ᱚᱠᱟᱨᱮ ᱪᱚ? ᱱᱚᱜᱼᱚᱭ ᱱᱚᱣᱟ ᱠᱚᱨᱮ ᱢᱮᱥᱟ᱾ ᱤᱧ ᱫᱚ ᱚᱠᱟᱨᱮ ᱦᱟᱺᱰᱤᱧ ᱧᱩᱭᱟ? ᱤᱧᱟᱹᱜ ᱦᱟᱺᱰᱤ ᱵᱟᱝᱠᱷᱟᱱ ᱫᱚ ᱤᱧ ᱵᱟᱹᱧ ᱠᱟᱹᱢᱤ ᱫᱟᱲᱮᱭᱟᱜᱼᱟ, ᱵᱩᱡᱷᱟᱹᱣ ᱪᱮ? ᱚᱱᱟ ᱢᱟᱧ ᱵᱟᱰᱟᱭ ᱜᱮ ᱛᱟᱦᱮᱸᱫ, ᱟᱢ ᱦᱟᱺᱰᱤᱢ ᱠᱩᱥᱤᱭᱟᱜᱼᱟ, ᱚᱱᱟᱛᱮ ᱦᱟᱺᱰᱤ ᱟᱹᱜᱩ ᱠᱟᱛᱮᱧ ᱦᱮᱡ ᱞᱮᱱᱟ ᱫᱟᱠᱟ ᱵᱟᱫ ᱠᱟᱛᱮ᱾ ᱮ ᱜᱚ, ᱢᱤᱫᱴᱟᱝ ᱞᱟᱝ ᱠᱟᱹᱢᱤᱭᱟ ᱫᱮᱥᱮ᱾ ᱪᱮᱫ? ᱫᱮ ᱦᱤᱡᱩᱜ ᱢᱮ᱾ ᱚᱠᱟᱛᱮ? ᱫᱮ ᱱᱚᱣᱟ ᱥᱟᱵ ᱢᱮ᱾ ᱚᱱᱟ ᱫᱚᱢ ᱪᱤᱠᱟᱹᱭᱟ? ᱫᱮ, ᱚᱱᱟ ᱰᱮᱠᱪᱤ ᱟᱹᱜᱩᱭ ᱢᱮ᱾ ᱫᱮ, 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 ᱞᱚᱜᱚᱱ ᱰᱮᱠᱪᱤ ᱟᱹᱜᱩᱭ ᱢᱮ᱾ ᱪᱤᱠᱟᱹᱭᱟᱢ? ᱟᱬᱜᱚᱱ, ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱫᱮ, ᱫᱮ, ᱞᱚᱜᱚᱱ ᱟᱬᱜᱚᱱ ᱢᱮ᱾ ᱪᱤᱠᱟᱹᱭᱟᱢ ᱞᱟᱹᱭᱟᱹᱧ ᱢᱮ ᱟᱢ ᱢᱟᱲᱟᱝ᱾ ᱟᱬᱜᱚ ᱞᱮᱱ ᱢᱮᱧ ᱞᱟᱹᱭᱟᱢ ᱠᱟᱱᱟ ᱦᱟᱸᱜ᱾ ᱟᱢ ᱟᱬᱜᱚᱱ ᱢᱮ ᱢᱟᱲᱟᱝ᱾ ᱢᱩᱥᱠᱤᱞ ᱦᱚᱲ ᱠᱟᱱᱟ ᱱᱩᱭ ᱢᱟ᱾ ᱱᱚᱝᱠᱟ, ᱱᱚᱝᱠᱟ ᱥᱟᱵ ᱢᱮ, ᱱᱚᱝᱠᱟ ᱥᱟᱵ ᱢᱮ᱾ ᱦᱮᱸ, ᱥᱟᱵ ᱠᱮᱜᱼᱟᱹᱧ᱾ ᱱᱚᱝᱠᱟᱢ ᱥᱟᱵ ᱠᱮᱜᱼᱟ, ᱦᱮᱸ? ᱦᱮᱸ᱾ ᱱᱚᱝᱠᱟᱢ ᱥᱟᱵ ᱠᱮᱜᱼᱟ᱾ No, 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 no. ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱱᱚᱣᱟ ᱫᱚ ᱪᱮᱫ? ᱮ ᱜᱚ, ᱦᱟᱺᱰᱤ ᱢᱮᱥᱟ ᱟᱠᱟᱱ ᱫᱚ ᱵᱟᱝ ᱴᱷᱤᱠᱟᱹ᱾ ᱢᱮᱱᱫᱚ ᱱᱚᱰᱮ ᱦᱟᱺᱰᱤ ᱢᱮᱥᱟ ᱟᱠᱟᱱᱟ, ᱚᱱᱟ ᱱᱚᱣᱟ ᱨᱮᱢ ᱪᱷᱟᱹᱱᱤᱭᱮᱜᱼᱟ᱾ ᱟᱫᱚ ᱪᱷᱟᱹᱱᱤ ᱠᱟᱛᱮ ᱨᱮᱦᱚᱸᱧ ᱧᱩᱭ ᱜᱮᱭᱟ ᱤᱧ ᱫᱚ᱾ ᱦᱟᱺᱰᱤ ᱢᱮᱥᱟ ᱟᱠᱟᱱᱟ ᱱᱚᱰᱮ, ᱡᱚᱛᱚ ᱱᱚᱰᱮ ᱡᱚᱨᱚᱭᱮᱱᱟ, ᱱᱚᱰᱮ ᱜᱩᱰᱨᱟᱹᱣ ᱮᱱᱟ, ᱵᱟᱢ ᱮ ᱜᱚ, ᱚᱱᱟ ᱢᱟ ᱴᱷᱤᱠᱟᱹᱭᱮᱫᱼᱟ᱾ ᱞᱚᱥᱚᱫ ᱮᱠᱞᱟᱢ ᱤᱭᱟᱹᱭ ᱫᱚ, ᱞᱚᱥᱚᱫ ᱫᱟᱜ᱾ ᱞᱚᱥᱚᱫ ᱫᱟᱜ ᱫᱚ ᱵᱟᱝᱟ, ᱦᱟᱺᱰᱤ ᱢᱮᱥᱟ ᱜᱮ ᱱᱚᱰᱮ ᱫᱚ ᱢᱮᱱᱟᱜᱼᱟ᱾ ᱡᱷᱚᱛᱚ ᱱᱚᱛᱮ ᱯᱟᱹᱥᱤᱨ ᱮᱱᱟ ᱥᱮ, ᱱᱚᱛᱮ ᱯᱟᱹᱥᱤᱨ ᱮᱱ ᱠᱷᱟᱱ ᱚᱱᱟ ᱫᱚ ᱚᱠᱟ ᱱᱮᱸᱰᱮ ᱜᱮ ᱢᱮᱥᱟ ᱟᱠᱟᱱᱟ ᱥᱮ, ᱱᱤᱭᱟᱹ ᱵᱷᱤᱛᱤᱨ ᱨᱮᱜᱮ ᱥᱮ? ᱱᱤᱭᱟᱹ ᱵᱷᱤᱛᱤᱨ ᱨᱮᱫᱚ ᱟᱫᱚ ᱩᱠᱩᱨ, ᱱᱚᱜᱼᱚᱭ ᱠᱟᱹᱴᱤᱡ, ᱱᱚᱰᱮ ᱠᱟᱹᱴᱤᱡ, ᱱᱚᱰᱮ ᱠᱟᱹᱴᱤᱡ, ᱦᱮᱸ? ᱟᱨ ᱱᱮᱜᱼᱮ ᱱᱮᱸᱰᱮᱱᱟᱜ ᱢᱟ ᱱᱮᱜᱼᱮ ᱱᱮᱸᱰᱮ, ᱱᱚᱜᱼᱚᱭ ᱱᱮᱜᱼᱮ ᱱᱤᱭᱟᱹ ᱠᱟᱹᱴᱤᱡ, ᱦᱮᱸ? ᱱᱤᱱᱟᱹᱜ ᱜᱮ᱾ ᱟᱢ ᱱᱚᱣᱟ ᱥᱟᱵ ᱢᱮ ᱛᱚ, ᱟᱢ ᱥᱟᱵ ᱢᱮ᱾ ᱤᱧ ᱪᱮᱫ ᱤᱧ ᱧᱩᱭᱟ ᱢᱟᱥᱮ? ᱵᱮᱥ ᱴᱷᱤᱠ ᱥᱟᱵ ᱢᱮ᱾ ᱮ ᱜᱚ, ᱛᱟᱵ ᱦᱚᱪᱚ ᱠᱮᱜᱼᱟ᱾ ᱟᱞᱚᱢ ᱛᱟᱵ ᱦᱚᱪᱚᱭᱟ᱾ ᱪᱮᱫ ᱤᱧ ᱪᱤᱠᱟᱹᱭᱟ ᱢᱟᱥᱮ? ᱱᱚᱣᱟᱢ ᱧᱩᱭᱟ? ᱛᱚᱵᱮ ᱫᱚ ᱪᱮᱫ ᱤᱧ ᱪᱤᱠᱟᱹᱭᱟ? ᱱᱚᱣᱟ ᱪᱮᱫ ᱤᱧ ᱪᱤᱠᱟᱹᱭᱟ ᱛᱚᱵᱮ? ᱢᱟ ᱞᱟᱹᱭ ᱢᱮ, ᱱᱚᱣᱟ ᱵᱟᱢ ᱧᱟᱢ ᱠᱮ? ᱮ ᱜᱚ᱾ ᱦᱮᱸ᱾ ᱮ ᱜᱚ, ᱱᱚᱣᱟ ᱢᱟ ᱥᱟᱥᱟᱝ ᱜᱮ ᱧᱮᱞᱚᱜ ᱠᱟᱱ ᱫᱚ᱾ ᱥᱟᱥᱟᱝ ᱜᱮ ᱵᱟᱭ ᱧᱮᱞᱚᱜ ᱠᱟᱱᱟ, ᱯᱩᱸᱰ ᱜᱮ ᱧᱮᱞᱚᱜᱼᱟ᱾ ᱱᱚᱣᱟ ᱫᱚ ᱞᱚᱥᱚᱫ ᱫᱟᱜ ᱠᱟᱱ ᱫᱚ, ᱞᱚᱥᱚᱫ ᱫᱟᱜ ᱨᱮ ᱦᱟᱺᱰᱤ ᱢᱮᱥᱟ ᱠᱟᱜᱼᱟ, ᱚᱱᱟᱢ ᱧᱮᱞ ᱴᱷᱤᱠᱟᱹᱭᱟ? ᱦᱟᱺᱰᱤ ᱢᱟ ᱯᱩᱸᱰ ᱜᱮ ᱧᱮᱞᱚᱜ ᱠᱟᱱ ᱛᱟᱦᱮᱸᱫ᱾ ᱟᱫᱚ ᱱᱚᱣᱟ ᱢᱟ ᱥᱟᱥᱟᱝ ᱪᱟᱵᱟᱭᱮᱱᱟ᱾ ᱪᱮᱫ ᱤᱧ ᱢᱮᱛᱟᱢᱟ ᱟᱢ ᱫᱚ ᱢᱟᱥᱮ? ᱦᱮᱸ, ᱵᱮᱥᱤᱧ ᱪᱟᱠᱷᱟ ᱵᱤᱰᱟᱹᱣ᱾ ᱪᱷᱤ, ᱪᱷᱤ, ᱪᱷᱤ᱾ ᱮ ᱜᱚ, ᱵᱟᱝ ᱩᱫᱩᱜ ᱠᱟᱱᱟ ᱜᱚ᱾ ᱚᱱᱟ ᱫᱚ ᱪᱤᱠᱟᱹ ᱩᱫᱩᱜᱼᱟ? ᱚᱱᱟ ᱫᱚ ᱞᱚᱯᱚᱨ ᱜᱮ ᱫᱚ ᱦᱟᱥᱟ ᱠᱟᱱ ᱫᱚ᱾ ᱵᱟᱝ ᱩᱫᱩᱜᱼᱟ ᱥᱮ? ᱵᱟᱝ ᱩᱫᱩᱜᱼᱟ᱾ ᱛᱚᱵᱮ ᱫᱚ ᱪᱤᱠᱟᱹᱛᱤᱧ ᱠᱟᱹᱢᱤᱭᱟ? ᱢᱟ ᱟᱢ ᱜᱮ ᱵᱟᱲᱮ ᱞᱟᱹᱭ ᱢᱮ, ᱪᱤᱠᱟᱹᱛᱤᱧ ᱠᱟᱹᱢᱤᱭᱟ ᱟᱨ ᱤᱧ ᱫᱚ? ᱤᱱᱟᱹᱜ ᱜᱮ ᱠᱟᱹᱢᱤ ᱢᱮ ᱛᱚᱵᱮ, ᱪᱚᱞᱚ ᱚᱲᱟᱜ᱾ ᱦᱮᱸ? ᱚᱲᱟᱜ ᱪᱚᱞᱚ᱾ ᱛᱚ ᱠᱟᱹᱢᱤ ᱵᱟᱹᱠᱤ ᱛᱟᱦᱮᱱ ᱫᱚ? ᱠᱟᱹᱢᱤ ᱫᱚ ᱜᱟᱯᱟ ᱯᱩᱨᱟᱹ᱾ ᱟᱨ ᱜᱟᱯᱟ? ᱡᱩᱫᱤ ᱨᱮᱸᱜᱮᱡ ᱟᱠᱟᱫ ᱢᱮ ᱠᱷᱟᱱ ᱚᱲᱟᱜ ᱪᱚᱞᱚ, ᱡᱩᱫᱤ ᱵᱟᱝ ᱨᱮᱸᱜᱮᱡ ᱟᱠᱟᱫ ᱢᱮ ᱠᱷᱟᱱ ᱠᱟᱹᱢᱤ ᱢᱮ᱾ ᱚᱲᱟᱜ, ᱚᱲᱟᱜ᱾ ᱦᱮᱸ? ᱤᱥ᱾ ᱪᱚᱞᱚ ᱛᱚᱵᱮ, ᱪᱚᱞᱚ᱾ ᱪᱚᱞᱚ ᱛᱚᱵᱮ, ᱪᱚᱞᱚ᱾ ᱦᱟᱯᱮ ᱱᱟ, ᱱᱩᱠᱤᱱ ᱱᱚᱰᱮ ᱵᱟᱨᱭᱟ ᱜᱚᱝᱜᱷᱟ ᱧᱮᱞ ᱧᱚᱜ ᱠᱟᱜ ᱠᱤᱱᱟ᱾ ᱜᱚᱝᱜᱷᱟ ᱠᱚ, ᱟᱢ ᱫᱚ ᱜᱚᱝᱜᱷᱟ ᱧᱮᱞ ᱠᱚᱢ᱾ ᱱᱚᱰᱮ ᱤᱧ ᱫᱚ ᱦᱟᱺᱰᱤ ᱢᱟ ᱠᱚ ᱟᱹᱫᱤᱧ ᱛᱟᱦᱮᱸᱫ, ᱦᱟᱺᱰᱤ ᱢᱟ ᱵᱟᱢ ᱮᱢ ᱫᱟᱲᱮᱭᱟᱫᱤᱧᱟ᱾ ᱡᱚᱛᱚᱢ ᱜᱩᱰᱨᱟᱹᱣ ᱪᱟᱵᱟ ᱠᱮᱫ ᱛᱮ, ᱡᱚᱛᱚᱢ ᱦᱤᱨᱤᱡ ᱪᱟᱵᱟ ᱠᱮᱫ ᱛᱮ, ᱱᱚᱰᱮ ᱜᱚᱝᱜᱷᱟ ᱢᱟ ᱵᱟᱝ᱾ ᱵᱟᱝᱟ, ᱤᱧᱤᱧ ᱦᱤᱨᱤᱡ᱾ ᱵᱟᱝᱟ, ᱟᱫᱚ ᱛᱚ ᱚᱠᱚᱭ ᱦᱤᱨᱤᱡ? ᱚᱠᱚᱭ ᱦᱤᱨᱤᱡ? ᱚᱠᱟ ᱟᱠᱟ ᱯᱟᱠᱟ ᱫᱚᱭ ᱥᱟᱵᱮᱫ ᱛᱟᱦᱮᱸᱫ, ᱞᱟᱹᱭ ᱢᱮᱥᱮ? ᱟᱠᱟ ᱯᱟᱠᱟ ᱚᱠᱚᱭ ᱮᱢᱟᱹᱧ ᱠᱟᱱ ᱛᱟᱦᱮᱸᱫ, ᱢᱟᱥᱮ ᱞᱟᱹᱭ ᱢᱮ? ᱤᱧ ᱢᱟ ᱵᱮᱥ ᱵᱮᱥ ᱤᱧ ᱮᱢᱟᱢ ᱠᱟᱱ ᱛᱟᱦᱮᱸᱫ, ᱟᱢ ᱜᱮᱛᱚᱢ ᱞᱚᱜᱚᱱ ᱪᱟᱵᱟ ᱞᱮᱱᱟ᱾ ᱫᱮ ᱮᱢᱟᱹᱧ ᱢᱮ, ᱫᱮ ᱮᱢᱟᱹᱧ ᱢᱮ, ᱱᱚᱜᱼᱚ ᱱᱚᱝᱠᱟ ᱱᱚᱝᱠᱟ ᱱᱚᱝᱠᱟᱢ ᱦᱤᱨᱤᱡ ᱜᱚᱫ ᱠᱟᱜ᱾ ᱟᱢ ᱵᱟᱢ ᱜᱚᱦᱚᱲ ᱫᱟᱨᱟᱢ ᱞᱮᱫ? ᱜᱚᱦᱚᱲ ᱫᱟᱨᱟᱢ ᱢᱮᱱᱛᱮ ᱤᱱᱟᱹ ᱛᱮᱜᱮ ᱯᱟᱞᱴᱤᱭᱮᱱ ᱵᱟᱹᱴᱤ ᱢᱟ᱾ ᱤᱱᱟᱹ ᱛᱮᱜᱮ ᱯᱟᱞᱴᱤᱭᱮᱱᱟ᱾ ᱤᱧ ᱡᱮ ᱱᱚᱰᱮ ᱥᱟᱵ ᱥᱟᱵ ᱛᱮ ᱤᱧ ᱥᱮᱛᱟᱜ ᱠᱷᱚᱱᱤᱧ ᱠᱟᱹᱢᱤᱭᱮᱫᱼᱟ, ᱠᱟᱹᱴᱤᱡ ᱱᱤᱛᱚᱜ ᱫᱟᱲᱮ ᱵᱟᱹᱧ ᱵᱩᱡᱷᱟᱹᱣᱮᱫ ᱛᱮ ᱠᱟᱹᱴᱤᱡ ᱥᱟᱵ ᱥᱟᱵ ᱛᱮᱧ ᱛᱷᱟᱨ ᱛᱷᱟᱨᱟᱣ ᱧᱚᱜ ᱮᱱᱟ᱾ ᱟᱫᱚ ᱚᱱᱟ ᱠᱷᱟᱹᱛᱤᱨ ᱟᱢ ᱠᱮᱴᱮᱡ ᱧᱚᱜ ᱥᱟᱵ ᱠᱟᱛᱷᱟ ᱥᱮ᱾ ᱤᱧ ᱫᱚ ᱠᱮᱴᱮᱡ ᱜᱤᱧ ᱥᱟᱵ ᱞᱮᱫᱼᱟ᱾ ᱪᱚᱞᱚ, ᱪᱚᱞᱚ, ᱪᱚᱞᱚ᱾ ᱢᱟᱥᱮ ᱦᱤᱡᱩᱜ ᱢᱮ᱾ ᱟᱨᱦᱚᱸ ᱱᱩᱭ ᱜᱚᱝᱜᱷᱟᱭ ᱠᱩᱴᱟᱹᱢᱤᱭᱟᱹᱧ ᱦᱟᱸᱜ ᱱᱩᱭ᱾ ᱩᱛᱩ ᱡᱚᱠᱷᱟ ᱦᱟᱸᱜ ᱡᱚᱢ ᱠᱚᱢᱮ ᱦᱟᱸᱜ, ᱜᱚᱝᱜᱷᱟ ᱜᱚᱝᱜᱷᱟ ᱠᱚᱧ ᱦᱟᱸᱜ᱾ ᱱᱚᱰᱮ ᱨᱮᱸᱜᱮᱡ ᱛᱮ ᱦᱤᱱᱟᱹᱧᱟ, ᱚᱱᱟ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱞᱚᱥᱚᱫ ᱨᱮᱢᱟᱧ ᱛᱚᱯᱟ ᱦᱚᱴᱚ ᱠᱟᱢ ᱛᱮ ᱦᱟᱸᱜ ᱤᱧ ᱩᱴᱷᱟᱹᱜᱼᱟ, ᱵᱟᱲᱟᱭᱟᱢ ᱥᱮ? ᱤᱧᱮᱢ ᱛᱚᱯᱟᱧᱟ? ᱵᱟᱝᱟ, ᱤᱧᱮᱢ ᱛᱚᱯᱟᱧᱟ᱾ ᱛᱚᱵᱮ? ᱦᱟᱺᱰᱤᱧ ᱟᱹᱜᱩᱣᱟᱜ ᱢᱮ ᱛᱮᱥᱮ, ᱤᱧ ᱫᱚᱧ ᱠᱷᱟᱨᱟᱯ ᱠᱮᱜᱼᱟ, ᱵᱟᱲᱟᱭ ᱠᱮᱜᱼᱟ? ᱦᱟᱺᱰᱤ ᱟᱹᱜᱩ ᱠᱟᱛᱮ ᱪᱮᱫ ᱮᱢ ᱵᱮᱥ ᱠᱮᱫ ᱛᱮ? ᱮᱢᱟᱫᱤᱧᱟᱢ, ᱚᱱᱟ ᱢᱟ ᱡᱷᱚᱛᱚᱢ ᱫᱩᱞ ᱜᱤᱰᱤ ᱪᱟᱵᱟ ᱠᱮᱫ᱾ ᱵᱟᱲᱟᱭ ᱛᱩᱞᱩᱡ ᱜᱮᱪᱚᱝ ᱮᱢ ᱫᱩᱞ ᱜᱤᱰᱤ, ᱚᱠᱚᱭ ᱵᱟᱲᱟᱭᱟ? ᱫᱩᱞ ᱜᱤᱰᱤ ᱠᱮᱜ ᱟᱢ ᱚᱱᱟ ᱠᱷᱟᱹᱛᱤᱨ᱾ ᱦᱳᱭ, ᱵᱟᱲᱟᱭ ᱞᱮᱠᱷᱟᱱᱤᱧ ᱪᱮᱫ ᱟᱹᱜᱩᱣᱟᱢ ᱠᱤᱧ ᱤᱧ ᱫᱚ? ᱮᱱᱮ ᱮᱱ ᱦᱤᱞᱳᱜ ᱚᱱᱟ ᱠᱷᱟᱹᱛᱤᱨ ᱮᱢ ᱮᱜᱮᱨᱮᱫ ᱛᱟᱦᱮᱸᱫ ᱟᱹᱰᱤ ᱡᱳᱨ, ᱦᱟᱺᱰᱤ, ᱦᱟᱺᱰᱤ ᱟᱹᱰᱤ ᱡᱳᱨ ᱧᱩ ᱥᱟᱱᱟᱭᱤᱧᱟ, ᱦᱟᱺᱰᱤ ᱧᱩ ᱠᱚ ᱵᱟᱝ ᱪᱟᱞᱟᱣ ᱦᱩᱭᱩᱜᱼᱟ, ᱚᱱᱟ ᱠᱷᱟᱹᱛᱤᱨ 5 ᱴᱟᱠᱟ ᱯᱩᱭᱥᱟᱹ ᱦᱚᱸ ᱵᱟᱢ ᱮᱢᱟ ᱫᱤᱧᱟ᱾ ᱮ ᱜᱚ, ᱛᱮᱦᱮᱧ ᱫᱚ ᱫᱩᱞᱟᱹᱲ ᱛᱤᱧ ᱟᱹᱜᱩᱣᱟᱜ ᱢᱮ ᱛᱟᱦᱮᱸᱫ ᱠᱤᱨᱤᱧ ᱠᱟᱛᱮ᱾ ᱱᱮᱛᱟᱨ ᱵᱟᱲᱟᱭ ᱛᱩᱞᱩᱡ ᱜᱮᱪᱚᱢ ᱴᱷᱮᱞᱟᱣ ᱠᱟᱜ ᱠᱟᱱ, ᱱᱚᱝᱠᱟᱢ ᱴᱷᱮᱞᱟᱣ ᱠᱮᱜᱼᱟ᱾ ᱟᱫᱚ ᱠᱩᱲᱤ ᱠᱚᱢ ᱪᱟᱯᱟᱫ ᱜᱤᱰᱤᱭᱮᱫ ᱫᱚ᱾ ᱠᱩᱲᱤ ᱫᱚ ᱪᱮᱫ ᱢᱟᱜᱽᱲᱟ ᱛᱮ ᱦᱮᱡ ᱟᱠᱟᱱᱟ? ᱚᱱᱟ ᱫᱚᱧ ᱫᱮᱠᱷᱟᱣᱟᱢ ᱠᱟᱱᱟ ᱥᱮ᱾ ᱪᱚᱞᱚ᱾